ᱦᱚᱸ ᱵᱟᱢ ᱫᱟᱲᱮᱭᱟᱜᱼᱟ᱾ ᱚᱸᱰᱮ ᱠᱷᱚᱱ ᱢᱚᱴᱷᱮ ᱵᱟᱧᱪᱟᱣ ᱦᱚᱸ ᱵᱟᱢ ᱫᱟᱲᱮᱭᱟᱜᱼᱟ᱾ ᱛᱤᱱ ᱵᱷᱳᱨ ᱥᱟᱹᱨᱤ ᱠᱟᱛᱷᱟ ᱵᱟᱢ ᱞᱟᱹᱭᱟ, ᱩᱱ ᱵᱷᱳᱨ ᱫᱚ ᱫᱟᱞ ᱫᱟᱞ ᱛᱮ ᱫᱮᱭᱟ ᱦᱟᱨᱛᱟᱧ ᱩᱨ ᱛᱟᱢᱟ᱾ ᱞᱟᱹᱭ ᱢᱮ᱾ ᱟᱢᱮ ᱞᱟᱹᱭ ᱢᱮ, ᱞᱟᱹᱭ ᱢᱮ, ᱚᱱᱟ 5 ᱞᱟᱠᱷ ᱴᱟᱠᱟ ᱚᱠᱟᱨᱮᱢ ᱧᱟᱢ ᱠᱮᱜᱼᱟ? ᱚᱠᱟ ᱠᱷᱚᱱᱮᱢ ᱠᱩᱢᱵᱽᱲᱩ ᱟᱹᱜᱩ ᱟᱠᱟᱫᱼᱟ? ᱟᱹᱞᱤᱧᱟᱜ ᱫᱳᱥ ᱛᱟᱦᱮᱸ ᱛᱤᱧᱟ ᱥᱟᱨ᱾ ᱠᱟᱰᱟ ᱰᱟᱹᱝᱨᱤ ᱞᱮᱠᱟ ᱦᱚᱲ ᱛᱟᱞᱟ ᱛᱮ ᱠᱚ ᱫᱟᱞ ᱛᱚᱞᱤᱧ ᱠᱟᱱᱟ ᱥᱟᱨ᱾ ᱦᱮᱸ᱾ ᱤᱧᱟᱹᱜ ᱵᱷᱩᱞ ᱛᱟᱦᱮᱸ ᱛᱤᱧᱟ ᱚᱠᱟᱨᱮ? ᱦᱚᱞᱟ ᱠᱷᱚᱱ ᱠᱟᱰᱟ ᱰᱟᱹᱝᱨᱤ ᱞᱮᱠᱟᱧ ᱫᱟᱞ ᱠᱮᱫ ᱢᱮ ᱛᱟᱭᱚᱢ, ᱤᱱᱟᱹ ᱢᱤᱫᱴᱟᱝ ᱠᱩᱠᱞᱤ ᱜᱮ, ᱱᱚᱣᱟ ᱯᱩᱭᱥᱟᱹ ᱫᱚ ᱵᱟᱹᱧ ᱠᱩᱢᱵᱽᱲᱩ ᱟᱠᱟᱫᱼᱟ᱾ ᱛᱟᱦᱞᱮ ᱟᱢ ᱴᱷᱮᱱ ᱦᱮᱡ ᱮᱱᱟ ᱚᱠᱟ ᱞᱮᱠᱟᱛᱮ? ᱞᱟᱹᱭ ᱢᱮ, ᱱᱚᱣᱟ ᱯᱩᱭᱥᱟᱹ ᱚᱠᱚᱭᱮᱢ ᱠᱩᱢᱵᱽᱲᱩ ᱟᱠᱟᱫᱼᱟ? ᱞᱟᱹᱭ ᱢᱮ, ᱚᱠᱟᱨᱮᱢ ᱧᱟᱢ ᱟᱠᱟᱫᱼᱟ? ᱦᱮᱸ? ᱦᱮᱸ? ᱞᱟᱹᱭ ᱢᱮ᱾ ᱚᱠᱟ ᱠᱟᱛᱷᱟ? ᱦᱮᱸ᱾ ᱚᱠᱟ ᱥᱟᱹᱨᱤ ᱠᱟᱛᱷᱟ ᱵᱤᱱ ᱠᱩᱞᱤ ᱠᱟᱱᱟ ᱥᱟᱨ? ᱦᱮᱸ᱾ ᱚ, ᱥᱟᱨ᱾ ᱱᱚᱣᱟ ᱫᱚ ᱩᱱᱤ ᱪᱚᱠᱟ ᱵᱟᱹᱵᱩᱭ ᱮᱢ ᱠᱟᱣᱫᱤᱧᱟ᱾ ᱮᱭ, ᱟᱨᱦᱚᱸ ᱤᱱᱟᱹ ᱢᱤᱫᱴᱟᱝ ᱠᱟᱛᱷᱟ ᱜᱮ᱾ ᱵᱟᱵᱟ, ᱤᱱᱟᱹ ᱦᱚᱞᱟ ᱠᱷᱚᱱ ᱤᱱᱟᱹ ᱢᱤᱫᱴᱟᱝ ᱠᱟᱛᱷᱟ ᱜᱮ, ᱪᱚᱠᱟ ᱵᱟᱹᱵᱩ, ᱪᱚᱠᱟ ᱵᱟᱹᱵᱩ, ᱮᱭ᱾ ᱟᱨᱮ, ᱪᱮᱫᱟᱜ ᱡᱮ ᱪᱮᱫ ᱠᱷᱟᱹᱛᱤᱨ ᱱᱚᱣᱟ ᱠᱚ, ᱚᱱᱟ ᱥᱟᱶᱛᱮ, ᱟᱨᱮ, ᱚᱛ ᱦᱟᱥᱟ ᱰᱷᱤ ᱵᱟᱲᱜᱮ ᱨᱮ ᱡᱚᱛᱚ ᱩᱱᱤ ᱠᱚ ᱮᱢᱟ ᱫᱮ᱾ ᱤᱧ ᱫᱚ ᱪᱮᱫ ᱦᱚᱸ ᱵᱟᱹᱧ ᱵᱟᱲᱟᱭᱟ, ᱪᱮᱫ ᱦᱚᱸ ᱵᱟᱹᱧ ᱵᱟᱲᱟᱭᱟ᱾ ᱵᱟᱡᱽᱱᱟ ᱥᱟᱰᱮᱭᱟ, ᱩᱦᱩᱭ ᱩᱦᱩᱭ ᱦᱟᱹᱥᱩ ᱢᱮᱭᱟ᱾ ᱮᱭ, ᱤᱧ ᱫᱚ ᱪᱤᱞᱤᱢ ᱵᱷᱟᱹᱵᱤ ᱠᱟᱹᱫᱤᱧᱟ? ᱩᱱᱠᱩ ᱪᱤᱞᱤ ᱠᱟᱛᱷᱟᱢ ᱵᱷᱟᱹᱵᱤ ᱠᱟᱹᱫᱤᱧᱟ? ᱟᱢᱮᱢ ᱢᱮᱱ ᱜᱚᱫᱟ ᱟᱨ ᱤᱧᱤᱧ ᱯᱟᱹᱛᱭᱟᱹᱣ ᱜᱚᱫᱚᱜᱼᱟ, ᱦᱮᱸ? ᱚᱠᱚᱭ ᱡᱚᱜᱟ ᱵᱟᱹᱵᱩᱭ ᱮᱢ ᱠᱟᱜ ᱢᱮ? ᱮᱭ, ᱢᱤᱫᱴᱟᱝ ᱜᱩᱛᱤ ᱦᱩᱭ ᱠᱟᱛᱮ, ᱢᱤᱫᱴᱟᱝ ᱦᱚᱨ ᱫᱷᱟᱨᱮ ᱨᱤᱱᱤᱡ ᱠᱚᱠᱚᱭ ᱪᱩᱠᱤ ᱥᱚᱢᱟᱱ ᱦᱩᱭ ᱠᱟᱛᱮ, ᱩᱱᱟᱹᱜ ᱰᱷᱮᱨ ᱴᱟᱠᱟᱭ ᱮᱢ ᱜᱚᱫᱟᱜ ᱢᱮᱭᱟ? ᱞᱟᱹᱭ ᱢᱮ, ᱞᱟᱹᱭ ᱢᱮ ᱥᱟᱹᱨᱤ ᱠᱟᱛᱷᱟ, ᱚᱠᱚᱭᱮᱢ ᱠᱩᱢᱵᱽᱲᱩ ᱟᱠᱟᱫ? ᱞᱟᱹᱭ ᱢᱮ᱾ ᱮᱭ, ᱞᱟᱹᱭ ᱢᱮ᱾ ᱥᱟᱨ, ᱟᱨᱮ ᱞᱟᱹᱭ ᱢᱮ, ᱵᱟᱝᱠᱷᱟᱱ ᱱᱚᱰᱮ ᱜᱮ ᱫᱟᱞ ᱫᱟᱞ ᱛᱤᱧ ᱫᱟᱞ ᱜᱚᱡ ᱩᱛᱟᱹᱨ ᱢᱮ᱾ ᱦᱮᱸ? ᱟᱨᱮ, ᱤᱱᱟᱹ ᱥᱩᱢᱩᱝ ᱫᱚ ᱵᱟᱝᱟ᱾ ᱚᱱᱟ ᱥᱟᱶᱛᱮ 15 ᱮᱠᱚᱨ ᱯᱷᱟᱨᱢ ᱦᱟᱣᱩᱥ ᱟᱡᱟᱜ ᱧᱩᱛᱩᱢ ᱨᱮ ᱨᱟᱠᱟᱵ ᱠᱟᱣᱫᱤᱧ᱾ ᱦᱳᱣᱟᱴ? 15 ᱮᱠᱚᱨ ᱯᱷᱟᱨᱢ ᱦᱟᱣᱩᱥ? ᱚᱱᱟ ᱨᱮᱱᱟᱜ ᱫᱟᱢ ᱦᱩᱭᱩᱜ ᱠᱟᱱᱟ 1 ᱠᱳᱴᱤ ᱴᱟᱠᱟ᱾ Oh my God. ᱟᱨᱮ, ᱯᱟᱹᱛᱭᱟᱹᱣ ᱵᱤᱱ, ᱥᱤᱛᱟ ᱪᱮᱫ ᱠᱷᱟᱹᱛᱤᱨ ᱡᱚᱜᱟ ᱵᱟᱹᱵᱩ? ᱤᱧ ᱧᱩᱛᱩᱢ ᱚᱸᱰᱮ ᱪᱤᱠᱟᱹ ᱚᱞ ᱨᱟᱠᱟᱵ ᱠᱮᱜᱼᱟ? ᱤᱧ ᱪᱮᱫ ᱵᱟᱹᱧ ᱵᱟᱲᱟᱭᱟ᱾ ᱟᱨ ᱱᱤᱭᱟᱹ ᱯᱟᱹᱛᱭᱟᱹᱣ ᱵᱤᱱ, ᱚᱱᱟ ᱠᱷᱚᱱ 1 ᱴᱟᱠᱟ ᱜᱟᱱ ᱦᱚᱸ ᱵᱟᱹᱧ ᱠᱷᱚᱨᱚᱪ ᱟᱠᱟᱫᱼᱟ᱾ ᱮᱭ ᱦᱟᱨᱟᱢ ᱡᱟᱫᱟ! ᱞᱟᱹᱭ ᱢᱮ, ᱭᱟ ᱞᱟᱹᱭ ᱢᱮ, ᱡᱚᱜᱟ ᱠᱤᱰᱱᱟᱯ ᱠᱟᱛᱮ ᱚᱠᱟᱨᱮᱢ ᱫᱚᱦᱚ ᱠᱟᱫᱮᱭᱟ? ᱭᱟ ᱡᱚᱵᱚᱨᱫᱚᱥᱛ ᱥᱟᱭᱤᱱ ᱦᱚᱪᱚ ᱠᱟᱛᱮ ᱡᱚᱛᱚ ᱥᱚᱢᱯᱚᱛᱤᱢ ᱦᱚᱲᱚᱯ ᱞᱟᱹᱜᱤᱫ ᱵᱟᱝ ᱥᱮ? ᱭᱟ ᱨᱟᱛᱟᱨᱟᱛ ᱢᱟᱹᱞᱤᱠ ᱨᱮᱱᱟᱜ ᱠᱩᱠᱢᱩᱢ ᱧᱮᱞᱮᱜᱼᱟ ᱵᱟ ᱠᱩᱠᱢᱩ? ᱟᱢ ᱥᱟᱞᱟ ᱦᱟᱨᱟᱢ ᱡᱟᱫᱟ ᱫᱚ᱾ ᱵᱟᱹᱵᱩ, ᱟᱨᱮ ᱯᱟᱹᱛᱭᱟᱹᱣ ᱵᱤᱱ, ᱡᱚᱜᱟ ᱫᱚ ᱦᱩᱭᱩᱜ ᱠᱟᱱᱟ ᱤᱧ ᱞᱟᱹᱜᱤᱫ ᱛᱮ ᱚᱱᱱᱚᱫᱟᱛᱟ, ᱤᱧ ᱞᱟᱹᱜᱤᱫ ᱛᱮ ᱫᱮᱵ ᱴᱷᱟᱹᱠᱩᱨ᱾ ᱟᱨ ᱩᱱᱤ ᱢᱟᱨᱟᱝ ᱵᱩᱨᱩ ᱥᱚᱢᱚᱭ ᱦᱚᱲ ᱪᱮᱫ ᱤᱧ ᱚᱠᱟᱨᱮ ᱩᱠᱩ ᱫᱚᱦᱚ ᱫᱟᱲᱮᱭᱟᱭᱟ ᱵᱟᱹᱵᱩ? ᱟᱨᱮ ᱯᱟᱹᱛᱭᱟᱹᱣ ᱵᱤᱱ, ᱡᱚᱜᱟ ᱱᱤᱛᱚᱜ ᱚᱠᱟᱨᱮ ᱢᱮᱱᱟᱭᱟ, ᱪᱮᱫ ᱮ ᱪᱤᱠᱟᱹᱭᱟ? ᱤᱧ ᱫᱚ ᱪᱮᱫ ᱦᱚᱸ ᱵᱟᱹᱧ ᱵᱟᱲᱟᱭ ᱟᱠᱟᱫᱼᱟ, ᱤᱧ ᱫᱚ ᱪᱮᱫ ᱦᱚᱸ ᱵᱟᱹᱧ ᱵᱟᱲᱟᱭ ᱟᱠᱟᱫᱼᱟ᱾ ᱛᱚᱵᱮ ᱱᱚᱣᱟ ᱚᱠᱟ ᱠᱷᱚᱱᱮᱢ ᱟᱹᱜᱩ ᱟᱠᱟᱫ? ᱮᱭ, ᱟᱹᱞᱤᱧ ᱠᱚ ᱪᱤᱞᱤ, ᱩᱱᱠᱩ ᱪᱤᱞᱤᱭᱟ, ᱮᱭ ᱵᱤᱨ᱾ ᱭᱟ, ᱩᱱᱠᱩ ᱪᱤᱞᱤ ᱞᱩᱛᱩᱨ ᱥᱩᱨ ᱨᱮᱠᱚ ᱩᱰᱟᱹᱣ ᱵᱟᱲᱟᱜ ᱫᱚ? ᱩᱱᱠᱩ ᱜᱮᱨ ᱞᱮᱠᱷᱟᱱ ᱫᱚ ᱵᱮᱢᱟᱨ ᱦᱩᱭᱩᱜ ᱫᱚ, ᱪᱤᱞᱤ, ᱪᱤᱞᱤ, ᱪᱤᱞᱤ? ᱚ, ᱥᱤᱠᱲᱤ, ᱥᱤᱠᱲᱤ᱾ ᱭᱟ, ᱤᱧ ᱫᱚ ᱪᱤᱞᱤ ᱥᱤᱠᱲᱤᱡ ᱮᱢ ᱵᱷᱟᱹᱵᱤ ᱠᱟᱹᱫᱤᱧᱟ, ᱦᱮᱸ? ᱚᱱᱟ ᱠᱟᱛᱷᱟ ᱫᱚ ᱵᱟᱝ, ᱞᱟᱹᱭ ᱢᱮ, ᱞᱟᱹᱭ ᱢᱮ, ᱚᱠᱟ ᱜᱮᱝᱥᱴᱟᱨ ᱨᱤᱱᱤᱡ ᱠᱩᱢᱵᱽᱲᱩ ᱠᱟᱱᱟᱢ? ᱞᱟᱹᱭ ᱢᱮ, ᱟᱢ ᱫᱚ ᱚᱠᱟ ᱜᱮᱝᱥᱴᱟᱨ ᱨᱤᱱᱤᱡ ᱠᱩᱢᱵᱽᱲᱩ ᱠᱟᱱᱟᱢ? ᱞᱟᱹᱭ ᱢᱮ, ᱟᱢ ᱛᱤᱱ ᱵᱷᱳᱨ ᱵᱟᱢ ᱞᱟᱹᱭᱟ, ᱩᱱ ᱵᱷᱳᱨ ᱫᱚ ᱫᱟᱞ ᱫᱟᱞ ᱛᱮ ᱫᱮᱭᱟ ᱦᱟᱨᱛᱟ ᱧᱩᱨ ᱛᱟᱢᱟ᱾ ᱞᱟᱹᱭ ᱢᱮ᱾ ᱥᱟᱨ, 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 ᱥᱟᱨ᱾ ᱜᱚᱡ ᱩᱛᱟᱹᱨᱚᱜᱼᱟᱭ, ᱥᱟᱨ, ᱜᱚᱡ ᱩᱛᱟᱹᱨᱚᱜᱼᱟᱭ᱾ ᱤᱠᱟᱹ ᱠᱟᱭ ᱵᱤᱱ, ᱥᱟᱨ, ᱤᱠᱟᱹ ᱠᱟᱭ ᱵᱤᱱ᱾ ᱮᱭ! ᱛᱤᱱ ᱵᱷᱳᱨ ᱵᱟᱢ ᱞᱟᱹᱭᱟ, ᱟᱢ ᱫᱚ ᱱᱚᱝᱠᱟ ᱜᱮ ᱠᱟᱰᱟ ᱰᱟᱹᱝᱨᱤ ᱞᱮᱠᱟᱧ ᱴᱷᱚᱠᱟᱣ ᱢᱮᱭᱟ᱾ ᱭᱟ, ᱥᱟᱹᱨᱤ ᱠᱟᱛᱷᱟ ᱢᱟ ᱢᱩᱴᱷᱮ ᱵᱟᱢ ᱞᱟᱹᱭ ᱞᱮᱫ ᱫᱚ, ᱦᱮᱸ? ᱭᱟ, ᱱᱩᱱᱟᱹᱜ ᱫᱟᱞᱮᱢ ᱡᱚᱢ ᱠᱮᱫ ᱨᱮᱦᱚᱸ, ᱥᱟᱹᱨᱤ ᱠᱟᱛᱷᱟ ᱢᱟ ᱢᱚᱪᱟ ᱠᱷᱚᱱ ᱵᱟᱢ ᱩᱰᱩᱠ ᱞᱮᱫᱟ᱾ ᱟᱢᱟᱜ ᱦᱚᱲᱢᱚ ᱫᱚ ᱪᱮᱫ? ᱭᱟ, ᱫᱷᱤᱨᱤ ᱜᱮ ᱵᱮᱱᱟᱣ ᱠᱟᱱᱟ ᱥᱮ ᱪᱮᱫ ᱞᱮᱠᱟ? ᱮᱭ! ᱭᱟ, ᱵᱤᱨ ᱫᱟᱞ ᱫᱟᱞ ᱛᱮ ᱛᱤ ᱠᱚ ᱦᱟᱹᱥᱩ ᱪᱟᱵᱟ ᱠᱮᱫᱤᱧᱟ᱾ ᱱᱩᱭ ᱫᱚ ᱱᱚᱝᱠᱟ ᱫᱚ ᱵᱟᱭ ᱵᱟᱛᱟᱣᱟ᱾ ᱱᱩᱭ ᱫᱚ ᱥᱮᱞ ᱵᱷᱤᱛᱨᱤ ᱞᱮ ᱤᱫᱤ ᱠᱟᱛᱮ ᱵᱮᱥ ᱴᱷᱤᱠ ᱠᱩᱥᱛᱟᱹᱝ ᱞᱮᱠᱷᱟᱱ ᱫᱚ ᱪᱤᱠᱟᱹᱭᱟ? ᱛᱚᱞ ᱠᱟᱛᱮ ᱠᱩᱥᱛᱟᱹᱝ ᱫᱚᱨᱠᱟᱨ᱾ ᱞᱟᱹᱭ ᱢᱮ, ᱟᱨ ᱵᱟᱝᱠᱷᱟᱱ ᱪᱚᱞᱚ ᱥᱮᱱ ᱠᱟᱛᱮ ᱵᱤᱪᱟᱹᱨ᱾ ᱞᱟᱹᱭ ᱢᱮ, ᱟᱨᱮ ᱞᱟᱹᱭ ᱢᱮ, ᱟᱨᱮ ᱞᱟᱹᱭ ᱢᱮ, ᱞᱟᱹᱭ ᱢᱮ᱾ ᱚᱸᱰᱮ ᱜᱮ ᱛᱤᱸᱜᱩ ᱛᱟᱦᱮᱱ ᱢᱮ, ᱚᱯᱷᱤᱥᱟᱨ! ᱵᱷᱟᱜᱟ ᱵᱟᱹᱛᱩᱫᱟ, ᱤᱧᱤᱧ ᱦᱮᱡ ᱟᱠᱟᱱᱟ ᱢᱟᱱᱮ ᱟᱢᱟᱜ ᱫᱚ ᱠᱚᱭᱚᱜ ᱪᱮᱫ ᱦᱚᱸ ᱵᱟᱹᱪᱩᱜᱼᱟ᱾ ᱮ ᱵᱟᱹᱛᱩᱫᱟ, ᱤᱧᱤᱧ ᱦᱮᱡ ᱟᱠᱟᱱᱟ ᱢᱟᱱᱮ ᱟᱢᱟᱜ ᱫᱚ ᱪᱮᱫ ᱦᱚᱸ ᱪᱤᱠᱟᱹ ᱛᱟᱢᱟ ᱵᱟᱹᱛᱩᱫᱟ? ᱵᱟᱹᱛᱩᱫᱟ? ᱟᱨ ᱯᱩᱞᱤᱥ ᱵᱟᱞᱟ ᱴᱷᱮᱱ ᱠᱷᱚᱱ ᱤᱧ ᱫᱚ ᱵᱟᱧᱪᱟᱣ ᱠᱟᱹᱧ ᱢᱮ ᱡᱚᱜᱟ ᱵᱟᱹᱵᱩ᱾ ᱵᱟᱹᱛᱩᱫᱟ! ᱟᱨ ᱵᱟᱠᱷᱟᱱ ᱫᱟᱞ ᱫᱟᱞ ᱛᱮ ᱫᱟᱞ ᱜᱚᱡ ᱩᱛᱟᱹᱨᱤᱧᱟ ᱡᱚᱜᱟ ᱵᱟᱹᱵᱩ᱾ ᱫᱟᱞ ᱫᱟᱞ ᱛᱮ ᱫᱟᱞ ᱜᱚᱡ ᱩᱛᱟᱹᱨᱤᱧᱟ᱾ ᱟᱨᱮ, ᱯᱩᱞᱤᱥ ᱵᱟᱞᱟ ᱢᱮᱱᱮᱫ ᱛᱮ, ᱤᱧ ᱜᱮ ᱟᱵᱚ ᱫᱷᱚᱱ ᱥᱚᱢᱯᱚᱛᱤ ᱡᱳᱨ ᱡᱚᱵᱚᱨᱤ ᱮᱲᱟᱣ ᱯᱩᱞᱤᱥ ᱟᱠᱟᱫ ᱢᱮᱭᱟ᱾ ᱟᱨᱮ, ᱚᱠᱚᱭ ᱢᱮᱱᱮᱫ ᱵᱟᱹᱛᱩᱫᱟ? ᱚ, ᱛᱟᱦᱞᱮ ᱟᱢ ᱜᱮ ᱩᱱᱤ ᱠᱳᱴᱤᱯᱚᱛᱤ ᱡᱚᱜᱟ ᱵᱟᱹᱵᱩ᱾ ᱟᱨᱮ, ᱚ, ᱠᱤᱥᱟᱱ! ᱦᱮᱸ, ᱢᱤᱫᱴᱟᱝ ᱠᱚᱠᱚᱭ ᱪᱩᱠᱤ ᱨᱩᱯ ᱛᱮ ᱤᱧ ᱥᱟᱢᱟᱝ ᱨᱮ ᱡᱚᱜᱟ ᱵᱟᱹᱵᱩ᱾ ᱦᱮᱸ? ᱱᱚᱣᱟ ᱯᱩᱭᱥᱟᱹ ᱟᱡ ᱴᱷᱮᱱ ᱠᱷᱚᱱ ᱨᱤᱠᱚᱵᱷᱟᱨᱤ ᱠᱟᱱᱟ᱾ ᱚᱱᱟ ᱥᱟᱶᱛᱮ 15 ᱮᱠᱚᱨ ᱨᱮᱭᱟᱜ ᱯᱷᱟᱨᱢ ᱦᱟᱣᱩᱥ ᱟᱡᱟᱜ ᱧᱩᱛᱩᱢ ᱨᱮ ᱢᱮᱱᱟᱜ ᱟᱠᱟᱫᱼᱟ᱾ ᱱᱩᱭ ᱫᱚ ᱢᱤᱫᱴᱟᱝ ᱟᱥᱟᱢᱤ ᱠᱟᱱᱟᱭ, ᱱᱩᱭ ᱫᱚ ᱢᱤᱫᱴᱟᱝ ᱠᱩᱢᱵᱽᱲᱩ ᱠᱟᱱᱟᱭ᱾ ᱟᱨ ᱯᱩᱞᱤᱥᱟᱜ ᱠᱟᱹᱢᱤ ᱨᱮ ᱡᱩᱫᱤ ᱡᱟᱸᱜᱮ ᱫᱟᱨᱟᱢᱚᱜᱼᱟ, ᱢᱮᱱᱠᱷᱟᱱ ᱟᱢ ᱦᱚᱸ ᱵᱟᱹᱧ ᱤᱠᱟᱹ ᱢᱮᱭᱟ᱾ ᱚᱯᱷᱤᱥᱟᱨ! ᱱᱚᱣᱟ ᱴᱟᱠᱟ ᱤᱧᱟᱜ᱾ ᱦᱳᱣᱟᱴ? ᱱᱚᱣᱟ ᱥᱚᱢᱯᱚᱛᱤ ᱤᱧᱟᱜ᱾ ᱱᱚᱣᱟ ᱤᱧ ᱚᱠᱚᱭᱤᱧ ᱮᱢᱟᱭᱟ, ᱚᱱᱟ ᱨᱮᱭᱟᱜ ᱰᱤᱥᱤᱥᱚᱱ ᱫᱚ ᱤᱧᱟᱜ ᱠᱟᱱᱟ, ᱤᱧᱟᱜ᱾ ᱵᱟᱹᱛᱩᱫᱟ, ᱮ ᱵᱟᱹᱛᱩᱫᱟ, ᱟᱨᱮ, ᱱᱚᱣᱟ ᱴᱟᱠᱟ ᱯᱩᱨᱟᱹ ᱟᱢᱟᱜ ᱠᱟᱱᱟ, ᱟᱢᱤᱧ ᱮᱢ ᱟᱠᱟᱫ ᱢᱮᱭᱟ᱾ ᱱᱚᱣᱟ ᱤᱫᱤ ᱠᱟᱛᱮ ᱟᱢ ᱫᱚ ᱱᱚᱰᱮ ᱠᱷᱚᱱᱟᱜ ᱪᱟᱞᱟᱣ ᱦᱚᱪᱚ ᱢᱮ᱾ ᱮ ᱵᱟᱝ! ᱟᱨᱮ, ᱪᱟᱞᱟᱣ ᱦᱚᱪᱚ ᱢᱮ ᱛᱚ᱾ ᱵᱟᱝ ᱡᱚᱜᱟ ᱵᱟᱹᱵᱩ᱾ ᱵᱟᱹᱛᱩᱫᱟ᱾ ᱟᱨᱮ, ᱟᱯᱮ ᱡᱚᱞᱫᱤ ᱠᱮ ᱡᱚᱜᱟ ᱵᱟᱹᱵᱩ᱾ ᱱᱚᱣᱟ ᱴᱟᱠᱟ ᱯᱩᱭᱥᱟᱹ ᱤᱫᱤ ᱠᱟᱛᱮ ᱤᱧ ᱫᱚ ᱟᱹᱰᱤ ᱜᱟᱱ ᱫᱟᱞ ᱛᱚᱞ ᱠᱟᱛᱮ ᱥᱟᱵ ᱠᱮᱫ ᱡᱚᱜᱟ ᱵᱟᱹᱵᱩ᱾ ᱵᱟᱝ ᱡᱚᱜᱟ ᱵᱟᱹᱵᱩ, ᱟᱨᱮ ᱤᱧᱟᱹᱜ ᱫᱚ ᱚᱱᱟ ᱴᱟᱠᱟ ᱯᱩᱭᱥᱟᱹ ᱞᱟᱹᱠᱛᱤ ᱱᱚᱣᱟ ᱪᱮᱫ ᱦᱚᱸ ᱵᱟᱹᱪᱩᱜᱼᱟ᱾ ᱟᱨᱮ ᱮ ᱵᱟᱹᱛᱩᱫᱟ, ᱮ ᱵᱟᱹᱛᱩᱫᱟ, ᱮ᱾ ᱱᱚᱣᱟ ᱫᱟᱞ ᱟᱠᱟᱫ ᱮᱢ ᱟᱠᱟᱫ ᱡᱤᱱᱤᱥ ᱪᱮᱫ ᱠᱚ ᱤᱫᱤ ᱨᱩᱣᱟᱹᱲ ᱫᱟᱲᱮᱭᱟᱜᱼᱟ ᱵᱟᱹᱛᱩᱫᱟ? ᱟᱨ ᱱᱚᱣᱟ ᱴᱟᱠᱟ ᱯᱩᱨᱟᱹ ᱟᱢᱤᱧ ᱮᱢ ᱟᱠᱟᱫ ᱢᱮᱭᱟ᱾ ᱮ ᱵᱟᱹᱛᱩᱫᱟ, ᱟᱨ ᱱᱮ, ᱛᱤᱱᱟᱹᱜ ᱞᱚᱜᱚᱱ ᱫᱟᱲᱮᱭᱟᱜ ᱠᱟᱱᱟ, ᱱᱚᱣᱟ ᱴᱟᱠᱟ ᱤᱫᱤ ᱠᱟᱛᱮ ᱟᱢ ᱫᱚ ᱱᱚᱰᱮ ᱠᱷᱚᱱᱟᱜ ᱪᱟᱞᱟᱣ ᱦᱚᱪᱚᱜ ᱢᱮ ᱛᱚ᱾ ᱫᱩ, ᱫᱩ, ᱫᱩ᱾ ᱮ ᱡᱚᱜᱟ, ᱭᱟ ᱢᱤᱫᱴᱟᱝ ᱜᱚᱛᱮ ᱧᱩᱛᱩᱢ ᱨᱮ ᱡᱚᱛᱚ ᱟᱢ ᱪᱤᱠᱟᱹ ᱠᱮᱭᱟ? ᱤᱧ ᱫᱚ ᱩᱱᱟᱹᱜ ᱫᱤᱱ ᱠᱷᱚᱱ ᱯᱚᱞᱟ ᱨᱮ ᱛᱟᱦᱮᱸ ᱦᱩᱭᱱᱟ᱾ ᱤᱧ ᱥᱟᱞᱟ ᱫᱚ ᱪᱮᱫ ᱦᱚᱸ ᱵᱟᱢ ᱪᱤᱠᱟᱹ ᱫᱤᱧᱟ᱾ ᱟᱢ ᱥᱟᱞᱟ ᱦᱟᱨᱟᱢ ᱡᱟᱫᱟ ᱫᱚ, ᱟᱢ ᱡᱟ ᱵᱟᱹᱧ ᱵᱟᱹᱜᱤᱭᱟᱢ, ᱟᱢ ᱫᱚ ᱱᱚᱰᱮ ᱜᱮ ᱥᱤᱯᱤ ᱜᱚᱡ ᱢᱮ, ᱥᱤᱯᱤ ᱜᱚᱡ ᱢᱮ᱾ ᱟᱵᱮ ᱥᱟᱞᱟ ᱦᱟᱨᱟᱢ ᱡᱟᱫᱟ ᱡᱚᱜᱟ, ᱛᱷᱟᱱᱟ ᱵᱷᱤᱛᱨᱤ ᱨᱮ ᱵᱚᱞᱚ ᱠᱟᱛᱮ ᱤᱧᱤᱡ ᱜᱟᱛᱮ ᱪᱮᱛᱟᱱ ᱨᱮ ᱛᱤ ᱨᱟᱠᱟᱵ ᱞᱟᱹᱜᱤᱫ ᱮᱢ ᱫᱤᱞ ᱠᱮᱜᱼᱟ? ᱵᱟᱡᱽᱱᱟ ᱥᱟᱰᱮᱭᱟ, ᱩᱦᱩᱭ ᱩᱦᱩᱭ ᱦᱟᱹᱥᱩ ᱢᱮᱭᱟ᱾ ᱟᱨᱮ ᱳᱭ ᱦᱟᱨᱟᱢ ᱡᱟᱫᱟ ᱚᱯᱷᱤᱥᱟᱨ, ᱱᱚᱛᱮ ᱠᱟᱛᱷᱟ ᱵᱮᱥ ᱴᱷᱤᱠ ᱟᱸᱡᱚᱢ ᱴᱷᱤᱠᱟᱹᱭ ᱢᱮ᱾ ᱟᱨᱮ ᱱᱩᱭ ᱡᱚᱜᱟ ᱦᱚᱲ ᱛᱟᱞᱮ ᱠᱚᱠᱚᱞ ᱪᱩᱠᱤ ᱦᱩᱭ ᱫᱟᱲᱮᱭᱟᱜᱼᱟ ᱥᱟᱹᱨᱤ᱾ ᱟᱡᱟᱜ ᱯᱷᱮᱢᱮᱞᱤ ᱪᱮᱛᱟᱱ ᱨᱮ, ᱟᱡ ᱪᱮᱛᱟᱱ ᱨᱮ ᱡᱩᱫᱤ ᱱᱟᱥᱮᱱᱟᱜ ᱟᱸᱪ ᱡᱩᱫᱤ ᱦᱮᱡ ᱟᱠᱟᱱᱟ ᱢᱮᱱᱠᱷᱟᱱ, ᱟᱨ ᱱᱚᱣᱟ ᱦᱚᱲ ᱛᱟᱞᱮ ᱠᱚᱠᱚᱞ ᱪᱩᱠᱤ ᱪᱷᱟᱲᱟ ᱠᱟᱛᱮ ᱢᱤᱫᱴᱟᱝ ᱠᱷᱩᱱᱤ ᱟᱥᱟᱢᱤᱧ ᱦᱩᱭ ᱫᱟᱲᱮᱭᱟᱜᱼᱟ᱾ My idiot. ᱱᱚᱛᱮ ᱟᱸᱡᱚᱢ ᱢᱮ᱾ ᱛᱤᱱ ᱵᱷᱳᱨ ᱤᱧ ᱢᱤᱱᱟᱹᱧᱟ, ᱩᱱ ᱵᱷᱳᱨ ᱟᱞᱚᱢ ᱵᱚᱛᱚᱨᱚᱜᱼᱟ᱾ ᱟᱨᱮ ᱡᱷᱚᱛᱚ ᱯᱞᱟᱱ ᱥᱟᱠᱥᱮᱥᱚᱜ ᱛᱟᱢᱟ᱾ ᱱᱩᱭ ᱟᱢᱤᱡ ᱜᱟᱛᱮ ᱢᱮᱱᱟᱭᱟ ᱥᱮ?